ᱡᱚᱦᱟᱨ᱾ ᱥᱟᱱᱛᱟᱲᱤ ᱥᱮᱪᱮᱫ ᱭᱩᱴᱩᱵᱽ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱱᱚᱣᱟ ᱫᱚ ᱤᱧᱟᱹᱜ ᱯᱳᱭᱞᱳ ᱵᱷᱤᱰᱤᱭᱳ ᱠᱟᱱ ᱛᱤᱧᱟᱹ᱾ ᱱᱚᱣᱟ ᱪᱮᱱᱮᱞ ᱨᱮᱫᱚ ᱥᱟᱱᱛᱟᱲᱤ ᱥᱟᱶᱦᱮᱫ, ᱚᱱᱚᱬᱦᱮ, ᱚᱱᱚᱞ, ᱚᱱᱚᱞᱤᱭᱟᱹ, ᱥᱟᱱᱛᱟᱲᱤ ᱥᱮᱨᱮᱧ, ᱜᱟᱭᱟᱱ, ᱱᱟᱱᱟ ᱦᱩᱱᱟᱹᱨ ᱠᱩᱠᱞᱤ ᱞᱟᱹᱱᱟᱹᱭ ᱟᱛᱮ ᱥᱟᱡᱟᱣ ᱟᱠᱟᱱᱟ᱾ ᱫᱮᱞᱟ ᱛᱚᱵᱮ ᱵᱚᱱ ᱮᱛᱚᱦᱚᱵ ᱞᱮᱜᱮ᱾ ᱯᱳᱭᱞᱳ ᱠᱩᱠᱞᱤ ᱫᱚ ᱠᱟᱱᱟ, ᱞᱟᱦᱟᱱᱛᱤ ᱯᱚᱛᱨᱤᱠᱟ ᱫᱚ ᱚᱠᱟ ᱯᱚᱱᱚᱛ ᱠᱷᱚᱱ ᱩᱪᱷᱟᱹᱱᱚᱜ ᱠᱟᱱᱟ? ᱵᱤᱦᱟᱨ, ᱯᱚᱪᱷᱤᱢ ᱵᱟᱝᱞᱟ, ᱡᱷᱟᱲᱠᱷᱚᱸᱰ, ᱩᱲᱤᱥᱥᱟ᱾ ᱱᱚᱣᱟ ᱨᱮᱱᱟᱜ ᱞᱟᱹᱱᱟᱹᱭ ᱫᱚ ᱠᱟᱱᱟ ᱯᱚᱪᱷᱤᱢ ᱵᱟᱝᱞᱟ᱾ ᱫᱚᱥᱟᱨ ᱠᱩᱠᱞᱤ ᱫᱚ ᱦᱩᱭᱩᱜ ᱠᱟᱱᱟ, ᱦᱟᱯᱲᱟᱢ ᱠᱚᱣᱟᱜ ᱠᱟᱛᱷᱟ ᱞᱮᱠᱟᱛᱮ ᱵᱟᱥᱠᱮ ᱯᱟᱹᱨᱤᱥ ᱦᱚᱲ ᱠᱚᱣᱟᱜ ᱜᱟᱲ ᱫᱚ ᱚᱠᱟᱨᱮ ᱛᱟᱦᱮᱸ ᱠᱟᱱᱟ? ᱪᱟᱹᱭᱜᱟᱲ, ᱪᱟᱢᱯᱟᱜᱟᱲ, ᱦᱟᱨᱵᱟᱞᱟᱭᱟᱝ ᱜᱟᱲ, ᱪᱤᱨᱩᱜᱟᱲ᱾ ᱱᱚᱣᱟ ᱨᱮᱱᱟᱜ ᱞᱟᱹᱱᱟᱹᱭ ᱫᱚ ᱠᱟᱱᱟ ᱦᱟᱨᱵᱟᱞᱟᱭᱟᱝ ᱜᱟᱲ᱾ ᱛᱮᱥᱟᱨ ᱠᱩᱠᱞᱤ, ᱛᱤᱱᱟᱹᱜ ᱥᱟᱞ ᱠᱷᱚᱱ ᱥᱟᱱᱛᱟᱲᱤ ᱚᱞ ᱥᱟᱶᱦᱮᱫ ᱮᱦᱚᱵ ᱞᱮᱱᱟ? 1857 ᱥᱮᱨᱢᱟ ᱥᱮ 1845 ᱥᱮᱨᱢᱟ᱾ ᱱᱚᱣᱟ ᱨᱮᱱᱟᱜ ᱞᱟᱹᱱᱟᱹᱭ ᱫᱚ ᱠᱟᱱᱟ 1845 ᱥᱮᱨᱢᱟ᱾ ᱯᱩᱱ ᱟᱱᱟᱝ ᱠᱩᱠᱞᱤ, ᱵᱤᱨᱥᱟ ᱢᱩᱱᱰᱟ ᱫᱚ ᱛᱤᱱᱟᱹᱜ ᱥᱟᱞ ᱨᱮᱭ ᱡᱟᱱᱟᱢ ᱞᱮᱱᱟ? 1875 ᱥᱮᱨᱢᱟ ᱥᱮ 1895 ᱥᱮᱨᱢᱟ᱾ ᱱᱚᱣᱟ ᱨᱮᱱᱟᱜ ᱞᱟᱹᱱᱟᱹᱭ ᱫᱚ ᱠᱟᱱᱟ 1875 ᱥᱮᱨᱢᱟ᱾ ᱢᱚᱬᱮᱭᱟᱱᱟᱜ ᱠᱩᱠᱞᱤ ᱫᱚ ᱦᱩᱭᱩᱜ ᱠᱟᱱᱟ, ᱥᱟᱱᱛᱟᱲᱤ ᱯᱟᱹᱨᱥᱤ ᱥᱚᱝᱵᱤᱫᱷᱟᱱ ᱨᱮ ᱛᱤᱥ ᱥᱮᱞᱮᱫ ᱞᱮᱱᱟ? 22 ᱰᱤᱥᱮᱢᱵᱚᱨ 2000 ᱨᱮ ᱥᱮ 22 ᱰᱤᱥᱮᱢᱵᱚᱨ 2003 ᱨᱮ, 28 ᱰᱤᱥᱮᱢᱵᱚᱨ 2006 ᱥᱮᱨᱢᱟ, 21 ᱰᱤᱥᱮᱢᱵᱚᱨ 2008 ᱥᱮᱨᱢᱟ᱾ ᱱᱚᱣᱟ ᱨᱮᱱᱟᱜ ᱞᱟᱹᱱᱟᱹᱭ ᱫᱚ ᱠᱟᱱᱟ 22 ᱰᱤᱥᱮᱢᱵᱚᱨ 2003 ᱥᱮᱨᱢᱟ ᱨᱮ᱾ ᱛᱩᱨᱩᱭᱟᱱᱟᱜ ᱠᱩᱠᱞᱤ, ᱡᱩᱰᱟᱹᱥᱤ ᱜᱟᱭᱟᱱ ᱢᱟᱞᱟ ᱫᱚ ᱚᱠᱚᱭᱟᱜ ᱚᱞ ᱠᱟᱱᱟ? ᱯᱟᱣᱩᱞ ᱡᱩᱡᱷᱟᱹᱨ ᱥᱚᱨᱮᱱ, ᱥᱟᱨᱚᱫᱟ ᱯᱨᱚᱥᱟᱫᱽ ᱠᱤᱥᱠᱩ, ᱵᱟᱫᱚᱞ ᱦᱮᱢᱵᱨᱚᱢ, ᱯᱚᱨᱤᱢᱚᱞ ᱦᱮᱢᱵᱨᱚᱢ᱾ ᱱᱚᱣᱟ ᱨᱮᱱᱟᱜ ᱞᱟᱹᱱᱟᱹᱭ ᱫᱚ ᱠᱟᱱᱟ ᱵᱟᱫᱚᱞ ᱦᱮᱢᱵᱨᱚᱢ᱾ ᱮᱭᱟᱭᱟᱱᱟᱜ ᱠᱩᱠᱞᱤ, ᱠᱷᱮᱨᱣᱟᱲ ᱥᱟᱱᱛᱟᱲ ᱦᱚᱲ ᱠᱚᱣᱟᱜ ᱛᱤᱱᱟᱹᱜ ᱞᱮᱠᱟᱱᱟᱜ ᱵᱤᱪᱟᱹᱨ ᱛᱷᱚᱠ ᱢᱮᱱᱟᱜᱼᱟ? ᱵᱟᱨ ᱞᱮᱠᱟᱱᱟᱜ, ᱯᱮ ᱞᱮᱠᱟᱱᱟᱜ, ᱯᱩᱱ ᱞᱮᱠᱟᱱᱟᱜ ᱥᱮ ᱢᱚᱬᱮ ᱞᱮᱠᱟᱱᱟᱜ? ᱱᱚᱣᱟ ᱨᱮᱱᱟᱜ ᱞᱟᱹᱱᱟᱹᱭ ᱫᱚ ᱠᱟᱱᱟ ᱢᱚᱬᱮ ᱞᱮᱠᱟᱱᱟᱜ᱾ ᱤᱨᱟᱹᱞ ᱟᱱᱟᱜ ᱠᱩᱠᱞᱤ, ᱱᱟᱨᱟᱭᱚᱱ ᱥᱚᱨᱮᱱᱟᱜ ᱯᱟᱹᱦᱤᱞ ᱩᱛᱟᱹᱨ ᱚᱱᱚᱬᱦᱮ ᱠᱩᱠᱞᱤ ᱫᱚ ᱚᱠᱟ ᱯᱟᱛᱷᱟᱢ ᱨᱮ ᱪᱷᱟᱯᱟ ᱞᱮᱱᱟ? ᱰᱷᱟᱹᱨᱣᱟᱹᱜ, ᱯᱮᱲᱟ ᱦᱚᱲ, ᱟᱹᱫᱤᱵᱟᱹᱥᱤ, ᱦᱚᱲ ᱥᱚᱢᱵᱟᱫ᱾ ᱱᱚᱣᱟ ᱨᱮᱱᱟᱜ ᱞᱟᱹᱱᱟᱹᱭ ᱫᱚ ᱠᱟᱱᱟ ᱦᱚᱲ ᱥᱚᱢᱵᱟᱫ᱾ ᱟᱨᱮᱭᱟᱱᱟᱜ ᱠᱩᱠᱞᱤ, ᱟᱫᱤᱛᱛᱚ ᱢᱤᱛᱨᱚ ᱫᱚ ᱚᱠᱟ ᱯᱟᱹᱨᱤᱥ ᱨᱤᱱᱤᱡ ᱮ ᱛᱟᱦᱮᱸ ᱠᱟᱱᱟ? ᱦᱟᱸᱥᱫᱟ, ᱢᱩᱨᱢᱩ, ᱦᱮᱢᱵᱨᱚᱢ, ᱴᱩᱰᱩ᱾ ᱱᱚᱣᱟ ᱨᱮᱱᱟᱜ ᱞᱟᱹᱱᱟᱹᱭ ᱫᱚ ᱠᱟᱱᱟ ᱦᱮᱢᱵᱨᱚᱢ᱾ 10 ᱟᱱᱟᱜ ᱠᱩᱠᱞᱤ, ᱵᱤᱨ ᱪᱮᱬᱮ ᱫᱚ ᱚᱠᱚᱭᱟᱜ ᱵᱟᱦᱱᱟ ᱧᱩᱛᱩᱢ ᱠᱟᱱᱟ? ᱡᱳᱛᱤᱞᱟᱞ ᱢᱟᱱᱰᱤ, ᱥᱚᱦᱚᱫᱮᱵ ᱠᱤᱥᱠᱩ, ᱥᱮᱢ ᱵᱮᱥᱨᱟ, ᱠᱟᱞᱤᱯᱚᱫᱚ ᱥᱚᱨᱮᱱ᱾ ᱱᱚᱣᱟ ᱨᱮᱱᱟᱜ ᱞᱟᱹᱱᱟᱹᱭ ᱫᱚ ᱠᱟᱱᱟ ᱡᱳᱛᱤᱞᱟᱞ ᱢᱟᱱᱰᱤ᱾ ᱱᱚᱝᱠᱟ ᱜᱮ ᱠᱩᱠᱞᱤ ᱞᱟᱹᱱᱟᱹᱭ ᱧᱮᱞ ᱞᱟᱹᱜᱤᱫ ᱱᱚᱣᱟ ᱪᱮᱱᱮᱞ ᱞᱟᱭᱤᱠ, ᱥᱮᱭᱟᱨ, ᱠᱚᱢᱮᱱᱴ ᱟᱨ ᱥᱟᱵᱥᱠᱨᱟᱭᱤᱵ ᱛᱟᱵᱚᱱ ᱯᱮ᱾ ᱢᱟ ᱛᱚᱵᱮ, ᱡᱚᱦᱟᱨ᱾